ᱛᱚᱵᱮ ᱵᱷᱤᱭᱩᱣᱟᱨᱥ ᱠᱚ, ᱛᱤᱦᱤᱧ ᱫᱚ ᱤᱭᱩᱴᱩᱵᱽ ᱨᱮᱱᱟᱜ ᱱᱟᱥᱮᱱᱟᱜ ᱠᱟᱹᱴᱤᱡ ᱠᱟᱛᱷᱟᱧ ᱜᱟᱞᱢᱟᱨᱟᱣ ᱟᱸᱡᱚᱢ ᱟᱵᱚᱱᱟ᱾ ᱧᱮᱞ ᱯᱮ, ᱤᱭᱩᱴᱩᱵᱽ ᱪᱮᱫ ᱠᱟᱱᱟ, ᱤᱭᱩᱴᱩᱵᱽ ᱪᱮᱫ ᱮ ᱠᱟᱹᱢᱤᱭᱟ, ᱟᱨ ᱤᱭᱩᱴᱩᱵᱽ ᱨᱮ ᱠᱟᱹᱢᱤ ᱠᱟᱛᱮ ᱪᱮᱫ ᱦᱩᱭᱩᱜ ᱠᱟᱱᱟ, ᱡᱚᱛᱚ ᱠᱟᱛᱷᱟᱧ ᱞᱟᱹᱭ ᱟᱸᱡᱚᱢ ᱟᱵᱚᱱᱟ᱾ ᱛᱚᱵᱮ ᱛᱤᱦᱤᱧ ᱱᱚᱣᱟ ᱵᱷᱤᱰᱤᱭᱳ ᱨᱮ ᱤᱧ ᱚᱠᱟᱧ ᱞᱟᱹᱭ ᱟᱸᱡᱚᱢ ᱟᱵᱚᱱ, ᱛᱚᱵᱮ ᱚᱱᱟ ᱠᱚ ᱠᱟᱛᱷᱟ ᱱᱟᱥᱮᱱᱟᱜ ᱵᱟᱝ ᱱᱟᱥᱮ ᱠᱟᱹᱴᱤᱡ ᱵᱩᱡᱷᱟᱹᱣ ᱥᱟᱱᱟᱭᱮᱫ ᱯᱮ ᱠᱷᱟᱡ, ᱫᱟᱭᱟ ᱠᱟᱛᱮ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱯᱮ᱾ ᱛᱚᱵᱮ ᱫᱮᱞᱟ ᱛᱤᱦᱤᱧᱟᱜ ᱵᱷᱤᱰᱤᱭᱳ ᱫᱚᱧ ᱥᱴᱟᱨᱴ ᱠᱟᱜ ᱞᱮᱜᱮ᱾ ᱧᱮᱞ ᱯᱮ, ᱤᱭᱩᱴᱩᱵᱽ ᱫᱚ ᱦᱩᱭᱱᱟ ᱱᱚᱣᱟ ᱫᱷᱟᱹᱨᱛᱤ ᱨᱮᱱᱟᱜ ᱱᱟᱢᱵᱟᱨ 1 ᱥᱳᱥᱤᱭᱟᱞ ᱢᱤᱰᱤᱭᱟ᱾ ᱟᱨ ᱥᱳᱥᱤᱭᱟᱞ ᱢᱤᱰᱤᱭᱟ ᱵᱟᱝ ᱨᱮᱦᱚᱸ ᱤᱭᱩᱴᱩᱵᱽ ᱫᱚ ᱱᱚᱝᱠᱟᱱᱟᱜ ᱡᱤᱱᱤᱥ ᱠᱟᱱᱟ, ᱱᱚᱣᱟ ᱫᱷᱟᱹᱨᱛᱤ ᱨᱮ ᱚᱱᱞᱟᱭᱤᱱ ᱠᱷᱚᱱᱟᱜ ᱛᱤᱱᱟᱹᱜ ᱠᱟᱢᱟᱣ ᱦᱩᱭᱩᱜ ᱠᱟᱱᱟ, ᱡᱚᱛᱚ ᱠᱷᱚᱡ ᱰᱷᱮᱨ ᱠᱟᱢᱟᱣ ᱫᱚ ᱦᱩᱭᱩᱜ ᱠᱟᱱᱟ ᱤᱭᱩᱴᱩᱵᱽ᱾ ᱡᱟᱦᱟᱸ ᱛᱤᱱᱟᱹᱜ ᱜᱮ ᱚᱱᱞᱟᱭᱤᱱ ᱠᱟᱢᱟᱣ ᱞᱟᱹᱜᱤᱫ ᱟᱹᱰᱤ ᱟᱭᱢᱟ ᱮᱯᱞᱤᱠᱮᱥᱚᱱ ᱢᱮᱱᱟᱜᱼᱟ, ᱰᱟᱴᱟ ᱮᱱᱴᱨᱤ ᱠᱚ ᱪᱮᱫ ᱠᱚ ᱦᱮᱱᱛᱮᱱ ᱟᱹᱰᱤ ᱰᱷᱮᱨ ᱢᱮᱱᱟᱜᱼᱟ, ᱢᱮᱱᱠᱷᱟᱱ ᱱᱟᱢᱵᱟᱨ 1 ᱨᱮᱫᱚ ᱢᱮᱱᱟᱜᱼᱟ ᱤᱭᱩᱴᱩᱵᱽ᱾ ᱤᱭᱩᱴᱩᱵᱽ ᱨᱮ ᱞᱮᱠᱟ ᱫᱚ ᱪᱮᱫ ᱨᱮᱦᱚᱸ ᱚᱱᱞᱟᱭᱤᱱ ᱛᱮᱫᱚ ᱵᱟᱢ ᱠᱟᱢᱟᱣ ᱫᱟᱲᱮᱭᱟᱜᱼᱟ᱾ ᱧᱮᱞ ᱯᱮ, ᱢᱤᱫ ᱥᱮᱱ ᱠᱷᱚᱱ ᱨᱚᱲ ᱦᱩᱭ ᱞᱮᱱ ᱠᱷᱟᱡ, ᱛᱤᱦᱤᱧ ᱥᱮᱛᱟᱜ ᱠᱷᱚᱱᱟᱜ ᱟᱹᱭᱩᱵ ᱫᱷᱟᱹᱨᱤᱡ ᱛᱮ ᱟᱢ ᱪᱮᱫ ᱮᱢ ᱪᱮᱠᱟᱭᱟ, ᱡᱚᱛᱚ ᱤᱭᱩᱴᱩᱵᱽ ᱨᱮᱢ ᱧᱟᱢᱟ᱾ ᱥᱮᱛᱟᱜ ᱨᱮ ᱟᱢᱮᱢ ᱵᱮᱨᱮᱫᱚᱜᱼᱟ ᱟᱴᱮᱫ ᱠᱷᱚᱱᱟᱜ, ᱛᱚ ᱚᱱᱟ ᱵᱷᱤᱰᱤᱭᱳ ᱦᱚᱸ ᱟᱢ ᱤᱭᱩᱴᱩᱵᱽ ᱨᱮᱢ ᱥᱟᱨᱪ ᱞᱮᱠᱷᱟᱡ ᱚᱱᱟ ᱦᱚᱸᱢ ᱧᱟᱢᱟ᱾ ᱵᱮᱨᱮᱫ ᱠᱟᱛᱮ ᱟᱢ ᱰᱟᱴᱟᱢ ᱵᱨᱟᱥᱚᱜᱼᱟ, ᱚᱱᱟ ᱦᱚᱸᱢ ᱧᱟᱢ ᱫᱟᱲᱮᱭᱟᱜᱼᱟ᱾ ᱦᱟᱹᱛᱩᱢᱚᱜ ᱟᱢ, ᱢᱮᱫᱦᱟᱢ ᱦᱟᱹᱛᱩᱢ ᱥᱟᱯᱷᱟᱭ ᱛᱟᱢᱟ, ᱵᱨᱮᱠᱯᱷᱟᱥᱴᱚᱜ ᱟᱢ, ᱢᱟᱱᱮ ᱥᱮᱛᱟᱜ ᱮᱢ ᱱᱟᱥᱛᱟᱜᱼᱟ, ᱥᱮᱛᱟᱜ ᱱᱟᱥᱛᱟ ᱠᱟᱛᱮ ᱠᱞᱟᱥ ᱮᱢ ᱪᱟᱞᱟᱜᱼᱟ, ᱠᱞᱟᱥ ᱠᱷᱚᱡ ᱦᱮᱡ ᱠᱟᱛᱮ ᱟᱨ ᱪᱮᱫ ᱠᱚ ᱟᱹᱭᱩᱵ ᱵᱮᱞᱟ ᱟᱢᱟᱜ ᱠᱷᱮᱞᱟ ᱠᱚ, ᱢᱟᱱᱮ ᱥᱮᱛᱟᱜ ᱠᱷᱚᱱᱟᱜ ᱟᱹᱭᱩᱵ ᱫᱷᱟᱹᱵᱤᱡ ᱛᱮ ᱦᱚᱲ ᱪᱮᱫ ᱠᱚ ᱪᱮᱠᱟᱭᱮᱫᱟ, ᱚᱱᱟ ᱟᱢ ᱡᱚᱛᱚᱢ ᱧᱟᱢ ᱫᱟᱲᱮᱭᱟᱜᱼᱟ ᱤᱭᱩᱴᱩᱵᱽ ᱨᱮ᱾ ᱟᱨ ᱧᱮᱞ ᱯᱮ, ᱤᱭᱩᱴᱩᱵᱽ ᱨᱮ ᱟᱭᱢᱟ ᱟᱭᱢᱟ ᱠᱮᱴᱮᱜᱚᱨᱤ ᱨᱮᱱᱟᱜ ᱵᱷᱤᱰᱤᱭᱳᱥ ᱠᱚ ᱵᱮᱱᱟᱣ ᱮᱫᱟ᱾ ᱟᱨ ᱚᱱᱟ ᱠᱚ ᱡᱮᱞᱮᱠᱟ ᱰᱟᱱᱥ ᱨᱮᱱᱟᱜ ᱦᱩᱭ ᱫᱟᱲᱮᱭᱟᱜᱼᱟ, ᱢᱤᱫᱴᱮᱱ ᱵᱷᱞᱚᱜᱽ, ᱢᱤᱫᱴᱮᱱ ᱴᱮᱠᱱᱤᱠᱮᱞ, ᱢᱤᱫᱴᱮᱱ ᱫᱟᱠᱟ ᱩᱛᱩ ᱠᱚᱨᱮᱱᱟᱜ, ᱠᱤᱪᱮᱱ ᱨᱮᱱᱟᱜ, ᱢᱤᱫᱴᱮᱱ ᱴᱨᱟᱵᱷᱮᱞᱤᱝ ᱨᱮᱱᱟᱜ, ᱢᱤᱫᱴᱮᱱ ᱥᱮᱨᱮᱧ ᱨᱮᱱᱟᱜ, ᱟᱨ ᱚᱱᱠᱟᱜᱮ ᱟᱭᱢᱟ ᱴᱤᱯᱥ ᱮᱱᱰ ᱴᱨᱤᱠᱥ ᱠᱚ ᱱᱚᱣᱟ ᱤᱭᱩᱴᱩᱵᱽ ᱨᱮ ᱟᱵᱚ ᱡᱚᱛᱚ ᱵᱚᱱ ᱧᱟᱢ ᱫᱟᱲᱮᱭᱟᱜᱼᱟ᱾ ᱟᱨ ᱢᱤᱫᱴᱮᱡ ᱠᱟᱛᱷᱟ ᱫᱤᱥᱟᱹ ᱫᱚᱦᱚ ᱠᱟᱜ ᱯᱮ, ᱤᱭᱩᱴᱩᱵᱽ ᱫᱚ ᱟᱹᱰᱤ ᱛᱮᱫ ᱦᱚᱸ ᱟᱹᱰᱤ ᱢᱚᱡᱮ ᱠᱟᱹᱢᱤᱭᱮᱫᱟ᱾ ᱛᱚᱵᱮ ᱚᱱᱟ ᱟᱹᱰᱤ ᱢᱚᱡᱮ ᱠᱟᱹᱢᱤᱭᱟ, ᱚᱱᱟ ᱫᱚ ᱪᱮᱫ ᱠᱟᱱᱟ? ᱧᱮᱞ ᱯᱮ, ᱡᱚᱠᱷᱚᱱ ᱟᱯᱮ ᱠᱞᱟᱥ ᱛᱮᱯᱮ ᱪᱟᱞᱟᱜᱼᱟ, ᱠᱞᱟᱥ ᱛᱮ ᱪᱟᱞᱟᱣ ᱠᱟᱛᱮ ᱟᱯᱮ ᱨᱮᱱ ᱴᱤᱪᱟᱨ ᱚᱠᱟᱭ ᱴᱤᱪᱤᱝ ᱮᱫ ᱯᱮ, ᱚᱠᱟᱭ ᱪᱮᱫ ᱟᱯᱮ ᱠᱟᱱ, ᱪᱮ ᱩᱱᱤ ᱴᱤᱪᱟᱨ ᱫᱚ ᱛᱷᱚᱨ ᱡᱚᱛᱚᱣᱟᱜ ᱫᱚ ᱵᱟᱭ ᱵᱟᱰᱟᱭᱟ, ᱢᱮᱱᱠᱷᱟᱱ ᱩᱱᱤ ᱟᱯᱮ ᱨᱮᱱ ᱴᱤᱪᱟᱨ ᱚᱠᱟᱴᱟᱜ ᱟᱯᱮ ᱵᱟᱭ ᱪᱮᱫ ᱫᱟᱲᱮᱭᱟᱯᱮ ᱠᱟᱱ, ᱚᱠᱟᱴᱟᱜ ᱵᱟᱭ ᱞᱟᱹᱭ ᱫᱟᱲᱮᱭᱟᱯᱮ ᱠᱟᱱ, ᱚᱠᱟᱴᱟᱜ ᱞᱟᱹᱭᱛᱮ ᱟᱯᱮ ᱵᱟᱯᱮ ᱵᱩᱡᱷᱟᱹᱣᱮᱫ, ᱥᱮ ᱚᱠᱟᱴᱟᱜ ᱞᱟᱹᱭ ᱞᱟᱹᱜᱤᱫ ᱚᱱᱟ ᱫᱟᱲᱮ ᱜᱮ ᱵᱟᱹᱱᱩᱜ ᱛᱟᱭ, ᱢᱮᱱᱠᱷᱟᱱ ᱤᱭᱩᱴᱩᱵᱽ ᱫᱚ ᱚᱱᱟ ᱞᱟᱹᱭ ᱞᱟᱹᱜᱤᱫ ᱫᱟᱲᱮ ᱢᱮᱱᱟᱜ ᱛᱟᱭᱟ᱾ ᱟᱯᱮᱭᱟᱜ ᱠᱞᱟᱥ ᱨᱮᱱ ᱴᱤᱪᱟᱨ ᱚᱠᱟ ᱵᱟᱭ ᱞᱟᱹᱭ ᱫᱟᱲᱮᱭᱟᱯᱮ ᱠᱟᱱ, ᱤᱭᱩᱴᱩᱵᱽ ᱚᱱᱟᱭ ᱞᱟᱹᱭ ᱫᱟᱲᱮᱭᱟᱯᱮᱭᱟ᱾ ᱛᱚᱵᱮ ᱧᱮᱞ ᱯᱮ, ᱤᱭᱩᱴᱩᱵᱽ ᱫᱚ ᱛᱤᱱᱟᱹᱜ ᱦᱚᱸ ᱛᱤᱱᱟᱹᱜ ᱢᱚᱡᱟᱜ ᱠᱟᱱᱟ᱾ ᱛᱚᱵᱮ ᱧᱮᱞ ᱠᱮᱫᱟ ᱯᱮ, ᱤᱭᱩᱴᱩᱵᱽ ᱫᱚ ᱟᱹᱰᱤ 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 ᱤᱢᱯᱚᱨᱴᱮᱱᱴ ᱜᱮᱛᱟᱵᱚᱱᱟ ᱟᱵᱚ ᱠᱚ ᱞᱟᱹᱜᱤᱫ᱾ ᱰᱷᱮᱨ ᱠᱟᱭ ᱛᱮᱫᱚ ᱥᱴᱩᱰᱮᱱᱴᱥ ᱠᱚ ᱞᱟᱹᱜᱤᱫ᱾ ᱢᱮᱱᱠᱷᱟᱱ ᱥᱴᱩᱰᱮᱱᱴᱥ ᱠᱚ ᱤᱧ ᱴᱷᱮᱱ ᱠᱷᱚᱱ ᱱᱮᱦᱚᱨ ᱛᱟᱦᱮᱱ ᱠᱟᱱᱟ, ᱤᱭᱩᱴᱩᱵᱽ ᱫᱚ ᱟᱹᱰᱤ ᱢᱚᱡᱟᱜ ᱠᱟᱱ ᱤᱭᱟᱹᱛᱮ ᱟᱯᱮ ᱡᱚᱛᱚ ᱥᱴᱩᱰᱮᱱᱴᱥ ᱠᱚᱜᱮ ᱤᱭᱩᱴᱩᱵᱽ ᱨᱮ ᱢᱤᱞᱟᱹᱣ ᱠᱚᱜ ᱯᱮ, ᱤᱭᱩᱴᱩᱵᱽ ᱨᱮ ᱥᱚᱸᱜᱮ ᱠᱚᱜ ᱯᱮ᱾ ᱢᱮᱱᱠᱷᱟᱱ ᱟᱹᱰᱤ ᱵᱟᱹᱲᱛᱤ ᱫᱚ ᱟᱞᱚᱯᱮ ᱥᱚᱸᱜᱮᱜᱼᱟ᱾ ᱚᱱᱟ ᱦᱚᱸ ᱫᱟᱭᱟ ᱠᱟᱛᱮᱧ ᱨᱤᱠᱩᱭᱮᱥᱴ ᱯᱮ ᱠᱟᱱᱟ, ᱟᱹᱰᱤ ᱛᱮ ᱟᱹᱰᱤ ᱵᱟᱹᱲᱛᱤ ᱫᱚ ᱟᱞᱚᱯᱮ ᱥᱚᱸᱜᱮᱜᱼᱟ, ᱟᱨ ᱠᱷᱟᱡ ᱫᱚ ᱵᱞᱩ ᱣᱮᱞ ᱞᱮᱠᱟ ᱯᱮ ᱪᱟᱵᱟ ᱩᱛᱟᱹᱨᱚᱜᱼᱟ᱾ ᱛᱚ ᱚᱱᱟ ᱤᱭᱟᱹᱛᱮ ᱤᱭᱩᱴᱩᱵᱽ ᱟᱹᱰᱤ ᱢᱚᱡᱟᱜ ᱠᱟᱱ ᱤᱭᱟᱹᱛᱮ ᱤᱧ ᱥᱮᱫ ᱠᱷᱚᱱ ᱨᱤᱠᱩᱭᱮᱥᱴ ᱛᱟᱦᱮᱱ ᱠᱟᱱᱟ, ᱤᱭᱩᱴᱩᱵᱽ ᱫᱚ ᱟᱵᱚ ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱢᱮᱱᱟᱜ ᱵᱚᱱᱟ, ᱡᱚᱛᱚ ᱦᱚᱲ ᱡᱚᱛᱚ ᱞᱮᱠᱟᱛᱮ ᱟᱵᱚ ᱤᱭᱩᱴᱩᱵᱽ ᱮ ᱦᱮᱞᱯ ᱫᱟᱲᱮᱭᱟᱵᱚᱱᱟ᱾ ᱛᱚ ᱚᱱᱟ ᱤᱭᱟᱹᱛᱮ ᱤᱭᱩᱴᱩᱵᱽ ᱫᱚ ᱟᱹᱰᱤ ᱤᱢᱯᱚᱨᱴᱮᱱᱴ ᱜᱮᱭᱟ᱾ ᱟᱨ ᱤᱭᱩᱴᱩᱵᱽ ᱪᱮᱫ ᱠᱟᱱᱟ, ᱚᱱᱟ ᱢᱟᱧ ᱞᱟᱹᱭ ᱟᱸᱡᱚᱢᱟᱜ ᱵᱚᱱ ᱮᱦᱚᱵ ᱨᱮ᱾ ᱤᱭᱩᱴᱩᱵᱽ ᱫᱚ ᱱᱚᱣᱟ ᱫᱷᱟᱹᱨᱛᱤ ᱨᱮᱱᱟᱜ ᱱᱟᱢᱵᱟᱨ 1 ᱥᱳᱥᱟᱞ ᱢᱤᱰᱤᱭᱟ ᱠᱟᱱᱟ᱾ ᱤᱭᱩᱴᱩᱵᱽ ᱠᱷᱚᱱᱟᱜ ᱜᱮ ᱟᱵᱚ ᱱᱤᱭᱩᱡᱽ ᱵᱚᱱ ᱧᱟᱢ ᱫᱟᱲᱮᱭᱟᱜᱼᱟ, ᱥᱯᱳᱨᱴᱥ ᱱᱤᱭᱩᱡᱽ ᱵᱚᱱ ᱧᱟᱢ ᱫᱟᱲᱮᱭᱟᱜᱼᱟ, ᱟᱨ ᱡᱚᱛᱚ ᱞᱮᱠᱟᱱᱟᱜ ᱱᱤᱭᱩᱡᱽ ᱵᱚᱱ ᱧᱟᱢ ᱫᱟᱲᱮᱭᱟᱜᱼᱟ᱾ ᱛᱚᱵᱮ ᱟᱨ ᱪᱮᱫ ᱤᱧ ᱢᱮᱱᱟ? ᱛᱚᱵᱮ ᱡᱩᱫᱤ ᱛᱮᱦᱮᱧᱟᱜ ᱱᱚᱣᱟ ᱤᱧᱟᱹᱜ ᱵᱷᱤᱰᱤᱭᱳ ᱯᱮ ᱠᱩᱥᱤᱭᱟᱫ ᱛᱤᱧ ᱠᱷᱟᱡ, ᱫᱟᱭᱟ ᱠᱟᱛᱮ ᱱᱚᱣᱟ ᱤᱧᱟᱹᱜ ᱵᱷᱤᱰᱤᱭᱳ ᱞᱟᱭᱤᱠ ᱛᱤᱧ ᱯᱮ ᱟᱨ ᱱᱚᱣᱟ ᱵᱷᱤᱰᱤᱭᱳ ᱨᱮ ᱠᱚᱢᱮᱱᱴ ᱯᱮ ᱟᱨ ᱱᱚᱣᱟ ᱤᱧᱟᱹᱜ ᱵᱷᱤᱰᱤᱭᱳ ᱥᱮᱭᱟᱨ ᱫᱚ ᱟᱞᱚᱯᱮ ᱦᱤᱲᱤᱧᱟ᱾ ᱛᱚᱵᱮ ᱫᱮᱞᱟ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱜ ᱞᱟᱹᱜᱤᱫ᱾ ᱡᱚᱦᱟᱨ᱾